ᱵᱚᱭᱦᱟ, ᱥᱟᱱᱟᱢ ᱠᱷᱚᱱ ᱢᱟᱲᱟᱝ ᱛᱮ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱢᱟ ᱟᱫᱚ ᱛᱮᱦᱮᱧ ᱦᱚᱸ ᱢᱤᱫ ᱟᱨ ᱱᱟᱣᱟ ᱵᱷᱤᱰᱤᱭᱳᱧ ᱟᱹᱜᱩ ᱟᱠᱟᱫ ᱛᱟᱵᱚᱱᱟ᱾ ᱚᱱᱟ ᱫᱚ ᱟᱹᱰᱤ ᱞᱟᱹᱠᱛᱤᱭᱟᱱᱟᱜ ᱠᱟᱱ ᱜᱮᱭᱟ ᱟᱨ ᱚᱱᱟ ᱫᱚ ᱥᱟᱱᱟᱢ ᱠᱚᱜᱮ ᱵᱚᱱ ᱧᱮᱞ ᱟᱠᱟᱫᱟ᱾ ᱦᱳᱭ, ᱟᱫᱚ ᱚᱱᱟ ᱫᱚ ᱦᱩᱭᱩᱜ ᱠᱟᱱᱟ ᱛᱚᱣᱟ᱾ ᱵᱚᱭᱦᱟ, ᱛᱚᱣᱟ ᱫᱚ ᱥᱟᱱᱟᱢ ᱦᱚᱲ ᱜᱮᱵᱚᱱ ᱧᱮᱞ ᱟᱠᱟᱫᱟ᱾ ᱚᱱᱟ ᱫᱚ ᱫᱟᱜ ᱞᱮᱠᱟᱱ ᱨᱮᱦᱚᱸ ᱯᱩᱸᱰ ᱜᱮᱭᱟ᱾ ᱛᱚᱵᱮ ᱢᱮᱱᱠᱷᱟᱱ ᱚᱱᱟ ᱫᱚ ᱚᱠᱟ ᱠᱷᱚᱱ ᱦᱤᱡᱩᱜᱼᱟ? ᱚᱱᱟ ᱦᱚᱸ ᱯᱟᱞᱮᱱ ᱥᱟᱱᱟᱢ ᱜᱮᱵᱚᱱ ᱵᱟᱰᱟᱭᱟ᱾ ᱦᱳᱭ, ᱚᱱᱟ ᱫᱚ ᱜᱟᱹᱭ ᱴᱷᱮᱱ ᱠᱷᱚᱱ ᱜᱮᱵᱚᱱ ᱧᱟᱢᱟ᱾ ᱩᱱᱠᱩ ᱜᱮ ᱛᱚᱣᱟ ᱫᱚᱠᱚ ᱮᱢᱟ ᱵᱚᱱᱟ᱾ ᱟᱫᱚ ᱡᱩᱫᱤ ᱜᱟᱹᱭ ᱜᱮ ᱵᱟᱵᱚᱱ ᱟᱹᱥᱩᱞ ᱠᱚᱣᱟ, ᱛᱟᱦᱚᱞᱮ ᱛᱚᱣᱟ ᱫᱚ ᱚᱠᱟ ᱨᱮᱵᱚᱱ ᱧᱟᱢᱟ? ᱚᱱᱟᱛᱮ ᱜᱟᱹᱭ ᱟᱹᱥᱩᱞ ᱫᱚ ᱱᱤᱦᱟᱹᱛ ᱞᱟᱹᱠᱛᱤᱭᱟᱵᱚᱱᱟ᱾ ᱦᱚᱲᱢᱚ ᱥᱟᱶᱟᱨ ᱫᱚᱦᱚᱭ ᱞᱮᱠᱟᱛᱮ ᱛᱚᱣᱟ ᱫᱚ ᱟᱹᱰᱤ ᱱᱟᱯᱟᱭᱟ᱾ ᱢᱮᱱᱟᱠᱚ, ᱛᱚᱣᱟ ᱧᱩ ᱛᱮᱫᱚ ᱵᱩᱫᱽᱫᱷᱤ ᱦᱚᱸ ᱵᱟᱹᱲᱛᱤᱜᱼᱟ᱾ ᱢᱤᱫᱴᱟᱝ ᱦᱩᱰᱤᱧ ᱜᱤᱫᱽᱨᱟᱹ ᱡᱩᱫᱤ ᱜᱤᱫᱽᱨᱟᱹ ᱠᱷᱚᱱ ᱜᱮ ᱚᱞᱚᱜ ᱯᱟᱲᱦᱟᱣ ᱨᱮᱢ ᱪᱟᱪᱳ ᱠᱟᱭᱟ, ᱫᱤᱱᱟᱹᱢ ᱜᱮ ᱡᱩᱫᱤ ᱜᱟᱹᱭ ᱛᱚᱣᱟᱢ ᱧᱩ ᱦᱚᱪᱚᱭᱮᱭᱟ, ᱛᱟᱦᱚᱞᱮ ᱠᱷᱟᱱ ᱡᱟᱹᱨᱩᱲ ᱜᱮ ᱢᱤᱫ ᱫᱤᱱ ᱫᱚ ᱵᱩᱫᱽᱫᱷᱤᱢᱟᱱ ᱜᱤᱫᱽᱨᱟᱹ ᱜᱮᱭ ᱦᱩᱭᱩᱜᱼᱟ᱾ ᱟᱵᱚ ᱫᱚ ᱛᱚᱣᱟ ᱜᱮᱵᱚᱱ ᱵᱟᱰᱟᱭᱟ ᱥᱮ ᱧᱩ ᱜᱮᱵᱚᱱ ᱵᱟᱰᱟᱭᱟ, ᱢᱮᱱᱠᱷᱟᱱ ᱛᱚᱣᱟ ᱠᱷᱚᱱ ᱟᱨ ᱪᱮᱫ ᱠᱚ ᱦᱩᱭᱩᱜᱼᱟ, ᱚᱱᱟ ᱫᱚ ᱡᱟᱹᱱᱤᱡ ᱵᱟᱰᱟᱭ ᱦᱚᱲ ᱫᱚᱵᱚᱱ ᱵᱟᱰᱟᱭᱟ ᱟᱨ ᱵᱟᱝᱠᱷᱟᱱ ᱵᱟᱝ ᱦᱚᱲ ᱫᱚ ᱵᱟᱵᱚᱱ ᱵᱟᱰᱟᱭᱟ᱾ ᱡᱮᱞᱮᱠᱟ ᱛᱚᱣᱟ ᱠᱷᱚᱱ ᱫᱚ ᱪᱷᱮᱱᱟ ᱦᱚᱸ ᱦᱩᱭᱩᱜᱼᱟ, ᱫᱟᱦᱮ ᱦᱚᱸ ᱦᱩᱭᱩᱜᱼᱟ, ᱯᱚᱱᱤᱨ ᱦᱚᱸ ᱦᱩᱭᱩᱜᱼᱟ ᱟᱨ ᱜᱚᱛᱚᱢ ᱦᱚᱸ ᱦᱩᱭᱩᱜᱼᱟ᱾ ᱚᱱᱟ ᱠᱚᱨᱮᱱᱟᱜ ᱜᱚᱱᱚᱝ ᱦᱚᱸ ᱵᱷᱮᱜᱟᱨ ᱵᱷᱮᱜᱟᱨ ᱜᱮᱭᱟ᱾ ᱚᱱᱟᱛᱮ ᱛᱚᱣᱟ ᱛᱮᱦᱚᱸ ᱴᱟᱠᱟ ᱯᱩᱭᱥᱟᱹ ᱫᱚᱢ ᱠᱟᱢᱟᱣ ᱫᱟᱲᱮᱭᱟᱜ ᱜᱮᱭᱟ᱾ ᱟᱨ ᱵᱟᱝᱠᱷᱟᱱ ᱪᱷᱮᱱᱟ ᱵᱮᱱᱟᱣ ᱠᱟᱛᱮ ᱞᱟᱰᱩ ᱢᱤᱴᱷᱟᱹᱭ ᱦᱚᱸᱢ ᱵᱮᱱᱟᱣ ᱫᱟᱲᱮᱭᱟᱜ ᱜᱮᱭᱟ᱾ ᱫᱟᱦᱮ ᱵᱮᱱᱟᱣ ᱠᱟᱛᱮ ᱦᱚᱸᱢ ᱟᱹᱠᱷᱨᱤᱧ ᱫᱟᱲᱮᱭᱟᱜᱼᱟ᱾ ᱟᱨ ᱵᱟᱝᱠᱷᱟᱱ ᱯᱚᱱᱤᱨ ᱵᱮᱱᱟᱣ ᱠᱟᱛᱮ ᱦᱚᱸᱢ ᱟᱹᱠᱷᱨᱤᱧ ᱫᱟᱲᱮᱭᱟᱜᱼᱟ᱾ ᱟᱨ ᱡᱩᱫᱤ ᱡᱷᱚᱛᱚ ᱠᱷᱚᱱ ᱵᱟᱹᱲᱛᱤ ᱫᱟᱢ ᱛᱮ ᱟᱹᱠᱷᱨᱤᱧ ᱥᱟᱱᱟ ᱢᱮᱭᱟ, ᱛᱟᱦᱚᱞᱮ ᱠᱷᱟᱱ ᱜᱚᱛᱚᱢ ᱵᱮᱱᱟᱣ ᱠᱟᱛᱮ ᱦᱚᱸᱢ ᱟᱹᱠᱷᱨᱤᱧ ᱫᱟᱲᱮᱭᱟᱜᱼᱟ᱾ ᱛᱚᱣᱟ ᱫᱚ ᱱᱚᱝᱠᱟᱱ ᱫᱩᱨᱤᱵᱽ ᱠᱟᱱᱟ, ᱚᱱᱟ ᱧᱩ ᱛᱮᱜᱮ ᱯᱩᱭᱞᱩ ᱫᱟᱲᱮ ᱫᱚ ᱥᱟᱧᱪᱟᱣ ᱟᱵᱚᱱᱟ᱾ ᱛᱚᱣᱟ ᱫᱚ ᱟᱵᱚ ᱢᱟᱹᱱᱢᱤ ᱥᱩᱢᱩᱝ ᱫᱚ ᱪᱮᱫᱟᱜ, ᱟᱵᱚᱨᱮᱱ ᱵᱚᱸᱜᱟ ᱵᱩᱨᱩ ᱦᱚᱸᱠᱚ ᱠᱩᱥᱤᱭᱟᱜᱼᱟ᱾ ᱚᱱᱟᱛᱮ ᱵᱚᱸᱜᱟ ᱵᱩᱨᱩ ᱠᱟᱹᱢᱤ ᱠᱚᱨᱮ ᱦᱚᱸᱵᱚᱱ ᱞᱟᱜᱟᱣ ᱜᱮᱭᱟ᱾ ᱡᱮᱞᱮᱠᱟ, ᱛᱚᱣᱟ ᱛᱮᱜᱮ ᱵᱚᱱ ᱜᱩᱨᱤᱡᱟ, ᱥᱮ ᱫᱟᱦᱮ ᱛᱮᱦᱚᱸ ᱵᱚᱱ ᱞᱟᱢᱟᱜᱟ᱾ ᱚᱱᱟ ᱫᱚ ᱟᱵᱚᱣᱟᱜ ᱵᱟᱦᱟ ᱥᱮᱨᱮᱧ ᱨᱮᱦᱚᱸ ᱢᱮᱱᱟᱜᱼᱟ᱾ ᱪᱮᱛᱮ ᱛᱮᱫᱚ ᱪᱷᱤᱛᱟᱹ ᱦᱚᱢ ᱜᱩᱜᱩᱨᱤᱡ ᱠᱟᱱ, ᱪᱮᱛᱮ ᱛᱮᱫᱚ ᱪᱷᱤᱛᱟᱹ ᱦᱚᱢ ᱞᱟᱲ ᱞᱟᱢᱟᱜ ᱠᱟᱱ, ᱛᱚᱣᱟ ᱛᱮᱜᱮ ᱪᱷᱤᱛᱟᱹ ᱦᱚᱧ ᱜᱩᱜᱩᱨᱤᱡ ᱠᱟᱱ, ᱫᱟᱦᱮ ᱛᱮᱜᱮ ᱵᱚᱭᱚ ᱦᱚᱧ ᱞᱟᱲ ᱞᱟᱢᱟᱜ ᱠᱟᱱ᱾ ᱟᱫᱚ ᱚᱱᱟᱛᱮ ᱚᱱᱟ ᱫᱚ ᱵᱚᱸᱜᱟ ᱵᱩᱨᱩ ᱠᱟᱹᱢᱤ ᱨᱮ ᱞᱟᱜᱟᱣ ᱠᱟᱛᱮ ᱵᱚᱸᱜᱟ ᱵᱩᱨᱩ ᱵᱚᱱ ᱠᱩᱥᱤ ᱦᱚᱪᱚ ᱠᱚᱣᱟ᱾ ᱚᱱᱟᱛᱮ ᱟᱵᱚᱨᱮᱱ ᱜᱟᱹᱭ ᱠᱚ ᱵᱟᱠᱚ ᱛᱟᱦᱮᱱ ᱨᱮᱦᱚᱸ, ᱡᱟᱦᱟᱸᱭ ᱠᱚᱨᱮᱱ ᱜᱟᱹᱭ ᱠᱚ ᱢᱮᱱᱟᱜ ᱠᱚᱣᱟ, ᱩᱱᱠᱩ ᱫᱚ ᱢᱟᱲᱟᱝ ᱦᱤᱞᱳᱜ ᱨᱮᱜᱮ ᱵᱚᱱ ᱞᱟᱹᱭ ᱫᱚᱦᱚ ᱟᱠᱚᱣᱟ ᱡᱮ, "ᱟᱞᱮ ᱫᱚ ᱤᱱᱟᱹ ᱦᱤᱞᱳᱜ ᱫᱚ ᱴᱟᱴᱠᱟ ᱵᱮᱨᱮᱞ ᱛᱚᱣᱟ ᱫᱚᱦᱚ ᱟᱞᱮ ᱯᱮ, ᱵᱚᱸᱜᱟ ᱵᱩᱨᱩ ᱠᱟᱹᱢᱤ ᱨᱮᱞᱮ ᱞᱟᱜᱟᱣᱟ᱾" ᱛᱚᱣᱟ ᱫᱚ ᱮᱴᱟᱜ ᱡᱤᱵᱽ ᱡᱤᱭᱟᱹᱞᱤ ᱠᱚᱣᱟᱜ ᱦᱚᱸ ᱢᱮᱱᱟᱜ ᱜᱮ ᱛᱟᱠᱚᱣᱟ᱾ ᱟᱵᱚ ᱡᱮᱢᱚᱱ ᱮᱸᱜᱟᱛ ᱛᱚᱣᱟ ᱛᱮᱵᱚᱱ ᱦᱟᱨᱟ ᱵᱩᱨᱩᱜᱼᱟ, ᱩᱱᱠᱩ ᱦᱚᱸ ᱟᱠᱚᱨᱮᱱ ᱮᱸᱜᱟᱛ ᱠᱚᱣᱟᱜ ᱛᱚᱣᱟ ᱧᱩ ᱛᱮᱜᱮ ᱠᱚ ᱦᱟᱨᱟ ᱵᱩᱨᱩᱜᱼᱟ᱾ ᱢᱟ ᱛᱟᱦᱞᱮ ᱵᱩᱡᱽ ᱛᱟᱵᱚᱱ ᱯᱮ, ᱛᱚᱣᱟ ᱨᱮᱫᱚ ᱛᱤᱱᱟᱹᱜ ᱫᱟᱲᱮ ᱢᱮᱱᱟᱜ ᱟᱠᱟᱫᱟ᱾ ᱫᱟᱨᱮ ᱱᱟᱹᱲᱤ ᱡᱚ ᱵᱟᱦᱟ ᱠᱚᱨᱮ ᱦᱚᱸ ᱛᱚᱣᱟ ᱫᱚ ᱢᱮᱱᱟᱜ ᱟᱠᱟᱫ ᱜᱮᱭᱟ, ᱛᱚᱵᱮ ᱚᱱᱟ ᱨᱮᱱᱟᱜ ᱞᱟᱜᱟᱣ ᱚᱲᱟᱜ ᱫᱚ ᱟᱯᱟᱱ ᱟᱹᱯᱤᱱ ᱜᱮᱵᱚᱱ ᱵᱟᱰᱟᱭᱟ᱾ ᱢᱤᱫ ᱚᱠᱛᱚ ᱤᱧ ᱡᱚᱠᱷᱚᱱ ᱦᱩᱰᱤᱧ ᱜᱤᱧ ᱛᱟᱦᱮᱸ ᱠᱟᱱᱟ, ᱩᱱ ᱚᱠᱛᱚ ᱨᱮ ᱟᱞᱮ ᱚᱲᱟᱜ ᱨᱮ ᱢᱮᱨᱚᱢ ᱵᱷᱤᱰᱤ ᱠᱚ ᱛᱟᱦᱮᱸ ᱠᱟᱱᱟ᱾ ᱚᱱᱟᱛᱮ ᱩᱱ ᱜᱤᱫᱽᱨᱟᱹ ᱵᱤᱫᱟᱹᱞ ᱨᱮᱫᱚ ᱢᱮᱨᱚᱢ ᱵᱷᱤᱰᱤ ᱛᱚᱣᱟ ᱦᱚᱸᱧ ᱧᱩ ᱟᱠᱟᱫ ᱜᱮᱭᱟ᱾ ᱤᱧ ᱫᱚ ᱩᱱᱠᱩ ᱢᱮᱨᱚᱢ ᱟᱨ ᱵᱷᱤᱰᱤ ᱠᱚᱣᱟᱜ ᱛᱚᱣᱟ ᱫᱩᱦᱟᱹᱣ ᱠᱟᱛᱮ ᱰᱩᱵᱷᱟᱹ ᱨᱮ ᱫᱚᱦᱚ ᱠᱟᱛᱮ ᱪᱩᱞᱦᱟᱹ ᱨᱮᱱᱟᱜ ᱟᱝᱜᱽᱨᱟ ᱥᱮᱸᱜᱮᱞ ᱨᱮᱧ ᱫᱚᱦᱚ ᱠᱟᱜ ᱛᱟᱦᱮᱸᱫ᱾ ᱟᱫᱚ ᱚᱱᱟ ᱫᱚ ᱞᱚᱞᱚ ᱛᱮ ᱟᱹᱰᱤ ᱪᱮᱦᱨᱟ ᱥᱟᱹᱠᱤᱫᱚᱜ ᱛᱟᱦᱮᱸᱫ᱾ ᱟᱫᱚ ᱤᱧ ᱫᱚ ᱚᱱᱟ ᱫᱚ ᱞᱟᱲᱮᱡ ᱠᱟᱛᱮᱧ ᱡᱚᱢ ᱛᱟᱦᱮᱸᱫ᱾ ᱤᱧᱟᱹᱜ ᱢᱤᱫ ᱥᱟᱹᱨᱤ ᱠᱟᱛᱷᱟ ᱜᱤᱧ ᱩᱭᱦᱟᱹᱨ ᱜᱚᱫ ᱠᱮᱫᱟ᱾ ᱩᱱ ᱚᱠᱛᱚ ᱫᱚ ᱟᱞᱮ ᱩᱛᱛᱚᱨ ᱯᱨᱚᱫᱮᱥ ᱨᱮᱱᱟᱜ ᱜᱟᱡᱤᱭᱟᱵᱟᱫᱽ ᱵᱟᱡᱟᱨ ᱥᱩᱨ ᱫᱟᱫᱽᱨᱤ ᱧᱩᱛᱩᱢᱟᱱ ᱟᱛᱳ ᱡᱟᱯᱟᱜ ᱨᱮ ᱢᱤᱫ ᱰᱟᱹᱦᱤ ᱨᱩᱠᱷᱤᱭᱟᱹ ᱫᱚᱦᱚ ᱰᱤᱭᱩᱴᱤ ᱨᱮᱞᱮ ᱛᱟᱦᱮᱸ ᱠᱟᱱᱟ᱾ ᱚᱱᱟ ᱰᱟᱹᱦᱤ ᱨᱮ ᱢᱤᱫ ᱫᱷᱟᱣ ᱫᱚ ᱚᱸᱰᱮ ᱢᱤᱫ ᱜᱚᱴ ᱜᱚᱴ ᱩᱸᱴ ᱠᱚ ᱟᱹᱜᱩ ᱠᱟᱛᱮ ᱠᱚ ᱰᱟᱹᱦᱤ ᱨᱮᱠᱚ ᱰᱮᱨᱟ ᱞᱮᱫ ᱠᱚ ᱛᱟᱦᱮᱸᱫ᱾ ᱟᱫᱚ ᱚᱸᱰᱮᱱᱤᱡ ᱩᱸᱴ ᱢᱟᱹᱞᱤᱠ ᱞᱮ ᱠᱩᱞᱤ ᱠᱮᱫᱮᱭᱟ ᱡᱮ, "ᱩᱸᱴ ᱦᱚᱸᱛᱚ ᱛᱚᱣᱟ ᱫᱚᱠᱚ ᱛᱚᱣᱟᱭ ᱜᱮᱭᱟ?" ᱟᱫᱚ ᱩᱱᱤ ᱩᱸᱴ ᱢᱟᱹᱞᱤᱠ ᱮ ᱢᱮᱱ ᱠᱮᱜᱼᱟ, "ᱦᱮᱸ, ᱪᱮᱫᱟᱜ ᱵᱟᱝ? ᱩᱸᱴ ᱦᱚᱸᱠᱚ ᱛᱚᱣᱟᱭ ᱜᱮᱭᱟ᱾" ᱟᱫᱚ ᱟᱞᱮ ᱟᱨᱦᱚᱸ ᱞᱮ ᱢᱮᱛᱟ ᱫᱮᱭᱟ, "ᱟᱞᱮ ᱠᱤ ᱩᱸᱴ ᱛᱚᱣᱟᱢ ᱧᱩ ᱦᱚᱪᱚ ᱫᱟᱲᱮᱭᱟᱞᱮᱭᱟ?" ᱟᱫᱚ ᱩᱱᱤ ᱩᱸᱴ ᱢᱟᱹᱞᱤᱠ ᱮ ᱢᱮᱱ ᱠᱮᱜᱼᱟ, "ᱦᱮᱸ, ᱛᱚᱵᱮ ᱧᱩ ᱫᱩᱧ ᱧᱩ ᱦᱚᱪᱚ ᱯᱮᱭᱟ, ᱛᱚᱵᱮ ᱟᱢᱫᱟ ᱫᱚ ᱵᱟᱝ, ᱚᱞᱯᱚ ᱜᱤᱧ ᱧᱩ ᱦᱚᱪᱚ ᱫᱟᱲᱮᱭᱟᱯᱮᱭᱟ᱾" ᱟᱫᱚ ᱩᱱᱤ ᱩᱸᱴ ᱢᱟᱹᱞᱤᱠ ᱫᱚ ᱢᱤᱫ ᱫᱟᱥᱟᱣᱱᱟ ᱠᱟᱛᱮ ᱜᱮ ᱫᱩᱦᱟᱹᱣ ᱠᱟᱛᱮ ᱮᱢᱟᱫ ᱞᱮᱭᱟᱭ, ᱚᱱᱟ ᱫᱚ ᱪᱟᱠᱷᱟ ᱞᱮᱠᱟ ᱛᱮᱜᱮ᱾ ᱟᱫᱚ ᱥᱟᱱᱟᱢ ᱠᱚᱜᱮ ᱧᱩ ᱠᱟᱛᱮ ᱞᱮ ᱧᱮᱞ ᱠᱮᱫᱟ, ᱟᱨᱞᱮ ᱵᱩᱡᱽ ᱠᱮᱫᱟ ᱩᱸᱴ ᱛᱚᱣᱟ ᱫᱚ ᱠᱟᱹᱡ ᱠᱟᱹᱡ ᱵᱩᱞᱩᱝ ᱞᱮᱠᱟ ᱠᱷᱟᱨᱟ ᱠᱷᱟᱨᱟ ᱵᱩᱡᱷᱟᱹᱜᱼᱟ᱾ ᱛᱚ ᱵᱚᱭᱦᱟ, ᱢᱟ ᱛᱟᱦᱞᱮ ᱛᱚᱣᱟ ᱫᱚ ᱥᱟᱱᱟᱢ ᱠᱚᱜᱮ ᱵᱚᱱ ᱠᱚᱫᱚᱨᱟᱜ ᱢᱟ ᱟᱨ ᱥᱟᱱᱟᱢ ᱠᱚᱜᱮ ᱱᱟᱯᱟᱭ ᱛᱮ ᱨᱟᱹᱥᱠᱟᱹ ᱨᱮ ᱛᱟᱦᱮᱸ ᱠᱚᱜ ᱛᱟᱵᱚᱱ ᱯᱮ᱾ ᱢᱟᱨᱟᱝ ᱠᱚᱫᱚ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱟᱥᱤᱨᱵᱟᱫᱽ ᱤᱧ ᱪᱟᱞᱟᱫ ᱵᱚᱱᱟ᱾